ᱥᱟᱱᱟᱢ ᱠᱚ ᱡᱚᱦᱟᱨ᱾ ᱟᱨ ᱛᱮᱦᱮᱧᱟᱜ ᱱᱚᱣᱟ ᱵᱞᱚᱜ ᱵᱷᱤᱰᱤᱭᱳ ᱛᱮ ᱥᱟᱱᱟᱢ ᱯᱮᱲᱟ ᱦᱚᱲ ᱠᱚᱜᱮᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱩᱨᱮᱱᱫᱨᱚᱱᱟᱛᱷ ᱴᱩᱰᱩ ᱟᱯᱮ ᱠᱚ ᱛᱟᱞᱟᱛᱮ ᱱᱟᱣᱟ ᱵᱞᱚᱜ ᱵᱷᱤᱰᱤᱭᱳ ᱟᱹᱜᱩ ᱠᱟᱛᱮᱧ ᱥᱮᱴᱮᱨ ᱮᱱᱟ᱾ ᱟᱨ ᱛᱮᱦᱮᱧ ᱚᱱᱟᱧ ᱥᱮᱴᱮᱨ ᱟᱠᱟᱱᱟ ᱠᱩᱥᱢᱤ ᱯᱷᱩᱴᱵᱚᱞ ᱯᱷᱟᱭᱱᱮᱞ ᱴᱷᱟᱶ ᱡᱟᱭᱜᱟ ᱛᱮᱜᱮ ᱱᱟᱜ᱾ ᱟᱨ ᱛᱮᱦᱮᱧ ᱡᱟᱦᱟᱸ ᱱᱚᱣᱟ ᱚᱨᱜᱟᱱᱟᱭᱤᱡᱽ ᱮᱫᱼᱟ ᱠᱚ, ᱡᱟᱦᱟᱸ ᱪᱮ ᱪᱟᱥᱟ ᱥᱟᱶᱛᱟ ᱥᱟᱨᱱᱟ ᱠᱞᱟᱵᱽ ᱠᱩᱥᱢᱤ ᱠᱚᱲᱟ ᱠᱚ, ᱟᱹᱰᱤ ᱱᱟᱯᱟᱭ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱱᱚᱣᱟ ᱡᱟᱦᱟᱸ ᱴᱤᱠᱤᱴ ᱥᱮᱞ ᱨᱮᱱᱟᱜ ᱠᱚ ᱤᱭᱟᱹ ᱟᱠᱟᱫ, ᱥᱩᱯᱟᱨ ᱵᱟᱢᱯᱟᱨ ᱫᱷᱟᱢᱟᱠᱟ, ᱡᱟᱦᱟᱸ ᱪᱮ 3,70,000 ᱨᱮᱭᱟᱜ ᱠᱷᱮᱞ, ᱱᱚᱣᱟ ᱡᱟᱦᱳᱠ ᱟᱹᱰᱤ ᱥᱟᱺᱜᱤᱧ ᱥᱟᱺᱜᱤᱧ ᱵᱟᱡᱟᱨ ᱠᱚᱨᱮᱱ ᱡᱟᱦᱳᱠ ᱚᱱᱠᱟ ᱠᱚ ᱥᱮᱴᱮᱨ ᱟᱠᱟᱱᱟ ᱮᱱᱮᱡᱤᱭᱟᱹ ᱠᱚ᱾ ᱛᱚᱵᱮ ᱧᱮᱞ ᱡᱚᱝ ᱦᱚᱸ ᱱᱩᱱᱟᱹᱜ ᱨᱟᱹᱥᱠᱟᱹ ᱵᱩᱡᱷᱟᱹᱜ ᱠᱟᱱᱟ᱾ ᱟᱨ ᱟᱯᱮ ᱦᱚᱸ ᱡᱟᱦᱟᱸ ᱧᱮᱧᱮᱞᱤᱭᱟᱹ ᱦᱚᱲ ᱠᱚ ᱡᱩᱫᱤ ᱵᱟᱝ ᱠᱚ ᱥᱮᱴᱮᱨ ᱟᱠᱟᱱᱟ, ᱮᱱᱠᱷᱟᱱ ᱟᱯᱮ ᱠᱚᱦᱚᱸ ᱡᱚᱛᱚ ᱜᱮᱯᱮ ᱨᱟᱹᱥᱠᱟᱹᱜᱼᱟ᱾ ᱛᱚᱵᱮ ᱨᱟᱹᱥᱠᱟᱹ ᱞᱮᱱᱠᱷᱟᱱ ᱱᱚᱣᱟ ᱪᱮᱱᱮᱞ ᱥᱟᱵᱥᱠᱨᱟᱭᱤᱵ ᱫᱚᱦᱚ ᱠᱟᱜ ᱢᱟ ᱛᱟᱵᱚᱱ ᱟᱨ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚᱱ ᱦᱤᱲᱤᱧ ᱢᱟ᱾ ᱫᱮᱞᱟ ᱵᱚᱱ ᱛᱚᱵᱮ ᱛᱮᱦᱮᱧᱟᱜ ᱱᱚᱣᱟ ᱵᱞᱚᱜ ᱵᱷᱤᱰᱤᱭᱳ ᱫᱚ ᱱᱟᱜ ᱡᱚᱛᱚ ᱠᱚᱜᱮ ᱨᱟᱹᱥᱠᱟᱹ ᱢᱤᱫᱟᱵᱚ᱾ ᱟᱨ ᱛᱮᱦᱮᱧᱟᱜ ᱛᱟᱹᱨᱤᱠᱷ ᱫᱚ ᱦᱩᱭᱩᱜ ᱠᱟᱱᱟ 19/12/2025᱾ ᱫᱮᱞᱟ ᱵᱚ ᱛᱚᱵᱮ ᱱᱚᱣᱟ ᱵᱞᱚᱜ ᱵᱷᱤᱰᱤᱭᱳ ᱫᱚ ᱱᱚᱰᱮ ᱠᱷᱚᱱ ᱜᱮ ᱮᱛᱚᱦᱚᱵ ᱠᱮᱫᱟ᱾ ᱱᱚᱣᱟ ᱡᱟᱦᱟᱱᱟᱜ ᱯᱷᱩᱴᱵᱚᱞ ᱠᱷᱮᱞ ᱱᱚᱣᱟ ᱫᱷᱟᱢᱟᱠᱟ ᱪᱟᱹᱞᱩ ᱟᱠᱟᱱᱟ, ᱱᱚᱣᱟ ᱫᱚ ᱱᱟᱜ ᱡᱟᱦᱳᱠ ᱯᱨᱟᱭᱤᱡᱽ ᱫᱚ ᱱᱟᱜ 1,50,000 ᱫᱚᱦᱚ ᱠᱟᱜ ᱠᱚ ᱯᱷᱟᱥᱴ ᱯᱨᱟᱭᱤᱡᱽ ᱫᱚ, ᱟᱨ ᱥᱮᱠᱮᱱᱰ ᱯᱨᱟᱭᱤᱡᱽ ᱞᱮᱠᱟᱛᱮ ᱢᱮᱱᱟᱜᱼᱟ 1 ᱞᱟᱠᱷ, ᱟᱨ ᱛᱷᱟᱨᱰ ᱟᱨ ᱯᱷᱳᱨᱛᱷ ᱯᱨᱟᱭᱤᱡᱽ ᱫᱚ ᱱᱟᱜ 60-60 ᱠᱟᱛᱮ ᱱᱟᱜ ᱦᱮᱱᱟᱜᱼᱟ᱾ ᱛᱚᱵᱮ ᱡᱟᱦᱳᱠ ᱯᱨᱟᱭᱤᱡᱽ ᱢᱟ ᱟᱹᱰᱤ ᱰᱷᱮᱨ ᱰᱷᱮᱨ ᱜᱮ ᱦᱮᱱᱟᱜᱼᱟ, ᱡᱟᱦᱟᱸᱭ ᱠᱚ ᱱᱟᱜ ᱠᱚ ᱧᱟᱢᱟ ᱡᱟᱦᱳᱠ ᱟᱹᱰᱤ ᱨᱟᱹᱥᱠᱟᱹ ᱜᱮ, ᱟᱨ ᱡᱟᱦᱟᱸᱭ ᱯᱷᱩᱴᱵᱚᱞ ᱯᱞᱮᱭᱟᱨ ᱠᱚ ᱱᱟᱜ ᱵᱟᱝ ᱠᱚ ᱧᱟᱢᱟ, ᱛᱚ ᱩᱱᱠᱩ ᱦᱚᱸ ᱵᱟᱝ ᱟᱹᱲᱤᱥ ᱠᱟᱛᱮ ᱫᱟᱨᱟᱭ ᱠᱟᱱ ᱥᱮᱨᱢᱟ ᱟᱨᱦᱚᱸ ᱪᱮᱥᱴᱟᱭ ᱢᱟ᱾ ᱟᱨ ᱫᱟᱨᱟᱭ ᱠᱟᱱ ᱥᱮᱨᱢᱟ ᱦᱚᱸ ᱱᱟᱜ ᱪᱟᱥᱟ ᱥᱟᱶᱛᱟ ᱥᱟᱨᱱᱟ ᱠᱞᱟᱵᱽ ᱠᱩᱥᱢᱤ ᱠᱚᱲᱟ ᱠᱚ ᱱᱚᱝᱠᱟ ᱜᱮ ᱱᱟᱜ ᱟᱨᱦᱚᱸ ᱠᱚ ᱚᱨᱜᱟᱱᱟᱭᱤᱡᱽ ᱟᱵᱚᱱᱟ᱾ ᱛᱚᱵᱮ ᱡᱟᱦᱟᱸ ᱱᱚᱰᱮᱱᱟᱜ ᱴᱤᱠᱤᱴ ᱥᱮᱞ ᱟᱠᱟᱨ ᱛᱮᱱᱟᱜ ᱱᱚᱰᱮ ᱵᱚ ᱵᱚᱞᱚ ᱟᱠᱟᱱᱟ ᱟᱨ ᱵᱚᱞ ᱮᱱᱮᱡ ᱵᱚ ᱧᱮᱞᱮᱫᱼᱟ, ᱛᱚᱵᱮ ᱟᱹᱰᱤ ᱨᱟᱹᱥᱠᱟᱹ ᱜᱮ ᱱᱟᱜ᱾ ᱟᱨ ᱡᱟᱦᱳᱠ ᱪᱟᱥᱟ ᱥᱟᱶᱛᱟ ᱥᱟᱨᱱᱟ ᱠᱞᱟᱵᱽ ᱤᱧ ᱥᱟᱨᱦᱟᱣᱮᱭᱟ ᱡᱮ ᱴᱤᱠᱤᱴ ᱨᱮᱭᱟᱜ ᱜᱚᱱᱚᱝ ᱫᱚᱦᱚ ᱟᱠᱟᱫ, ᱡᱟᱦᱳᱠ ᱜᱨᱟᱣᱩᱱᱰ ᱫᱚ ᱱᱟᱜ 30 ᱴᱟᱠᱟ ᱟᱨ ᱪᱮᱭᱟᱨ ᱫᱚ ᱱᱟᱜ 50 ᱴᱟᱠᱟ᱾ ᱡᱟᱦᱳᱠ ᱮᱴᱟᱜ ᱠᱚᱨᱮ ᱚᱯᱮᱠᱷᱟ ᱫᱚ ᱱᱚᱰᱮ ᱫᱚ ᱱᱟᱜ ᱟᱹᱰᱤ ᱠᱚᱢ ᱜᱮᱠᱚ ᱫᱚᱦᱚ ᱟᱠᱟᱫᱼᱟ᱾ ᱛᱚ ᱚᱱᱟ ᱦᱤᱥᱟᱹᱵ ᱛᱮ ᱧᱮᱧᱮᱞ ᱠᱚᱦᱚᱸ ᱦᱟᱡᱟᱨ ᱦᱟᱡᱟᱨ ᱦᱚᱲ ᱠᱚ ᱦᱮᱡ ᱟᱠᱟᱱᱟ ᱟᱨ ᱟᱹᱰᱤ ᱨᱟᱹᱥᱠᱟᱹ ᱠᱚ ᱤᱱᱡᱚᱭ ᱤᱫᱤᱭᱮᱫᱼᱟ ᱱᱟᱜ᱾ ᱛᱚᱵᱮ ᱛᱚᱵᱮ ᱟᱞᱮ ᱡᱟᱦᱟᱸ ᱛᱤᱱᱟᱹᱜ ᱤᱭᱩᱴᱩᱵᱟᱨ ᱠᱚ ᱱᱚᱰᱮ ᱞᱮ ᱦᱮᱱᱟᱜ ᱞᱮᱭᱟ, ᱟᱞᱮ ᱞᱟᱹᱜᱤᱫ ᱦᱚᱸ ᱱᱟᱜ ᱡᱟᱦᱳᱠ ᱯᱟᱥ ᱠᱚ ᱮᱢ ᱟᱠᱟᱫ ᱞᱮᱭᱟ ᱯᱷᱨᱤ ᱛᱮᱜᱮ ᱱᱟᱜ᱾ ᱟᱨᱦᱚᱸ ᱚᱱᱠᱟ ᱜᱮ ᱠᱩᱲᱤ ᱵᱩᱦᱤᱱ ᱠᱚ ᱡᱟᱦᱟᱱᱟᱜ ᱱᱚᱛᱮ ᱵᱚ ᱧᱮᱞᱮᱫ ᱠᱚᱣᱟ, ᱩᱱᱠᱩ ᱠᱚ ᱞᱟᱹᱜᱤᱫ ᱦᱚᱸ ᱱᱟᱜ ᱡᱟᱦᱳᱠ ᱯᱩᱨᱟᱹᱯᱩᱨᱤ ᱯᱷᱨᱤ ᱠᱚ ᱫᱚᱦᱚ ᱟᱠᱟᱫ, ᱠᱷᱟᱹᱞᱤ ᱠᱮᱵᱚᱞ ᱠᱚᱲᱟ ᱞᱟᱹᱜᱤᱫ ᱜᱮ ᱱᱟᱜ ᱴᱤᱠᱤᱴ ᱥᱮᱞ ᱫᱚ᱾ ᱡᱟᱦᱳᱠ ᱚᱱᱠᱟ ᱟᱹᱰᱤ ᱨᱟᱹᱥᱠᱟᱹ, ᱟᱹᱰᱤ ᱨᱚᱢᱚᱡᱽ ᱜᱮ ᱵᱩᱡᱷᱟᱹᱜ ᱠᱟᱱᱟ᱾ ᱡᱟᱦᱳᱠ ᱫᱮᱞᱟ ᱵᱚᱱ ᱛᱚᱵᱮ ᱟᱨᱦᱚᱸ ᱛᱮᱦᱮᱧᱟᱜ ᱱᱚᱣᱟ ᱯᱷᱟᱭᱱᱮᱞ ᱵᱚ ᱧᱮᱞ ᱞᱮᱜᱮ, ᱱᱚᱣᱟ ᱯᱷᱟᱭᱱᱮᱞ ᱨᱮ ᱚᱠᱚᱭ ᱪᱟᱢᱯᱤᱭᱟᱱᱚᱜ ᱠᱟᱱᱟ ᱟᱨ ᱚᱠᱚᱭ ᱨᱟᱱᱟᱨᱚᱜ ᱠᱟᱱᱟᱭ᱾ ᱮᱱᱠᱷᱟᱱ ᱫᱮᱞᱟ ᱵᱚᱱ ᱱᱚᱣᱟ ᱵᱞᱚᱜ ᱵᱷᱤᱰᱤᱭᱳ ᱢᱟᱲᱟᱝ ᱥᱮᱫ ᱵᱚᱱ ᱧᱮᱞ ᱤᱫᱤ᱾ ᱴᱤᱢ ᱥᱟᱢᱤᱨ ᱮᱯᱷᱥᱤ ᱴᱤᱢ ᱠᱷᱮᱞᱳᱰᱤᱭᱟᱹ ᱴᱷᱮᱱ ᱜᱮ᱾ ᱵᱷᱤᱛᱨᱤ ᱛᱟᱞᱟ ᱨᱮ ᱚᱠᱛᱚ ᱵᱮᱱᱟᱣ ᱠᱟᱱᱟ, ᱪᱮᱫ ᱜᱳᱞ ᱦᱩᱭᱩᱜᱼᱟ, ᱪᱮᱫ ᱵᱟᱝ ᱜᱳᱞ ᱦᱩᱭᱩᱜᱼᱟ ᱥᱮ ᱵᱟᱝ, ᱪᱮᱫ ᱵᱟᱝ, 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 ᱵᱟᱝ᱾ ᱟᱹᱰᱤ ᱱᱟᱯᱟᱭ, ᱟᱹᱰᱤ ᱢᱚᱡᱽ ᱠᱷᱮᱞᱟ᱾ ᱟᱹᱰᱤ ᱥᱚᱨᱮᱥ ᱜᱳᱞ ᱜᱚᱴᱟᱝ ᱠᱟᱛᱮ ᱱᱚᱰᱮ ᱪᱤᱱᱛᱟᱹ ᱠᱟᱱᱟ ᱱᱚᱣᱟ ᱢᱩᱪᱟᱹᱫ ᱵᱮᱲᱟ ᱨᱮ ᱯᱷᱟᱭᱱᱟᱞ ᱢᱮᱪ ᱨᱮ᱾ ᱚᱱᱟ ᱠᱷᱟᱹᱛᱤᱨ ᱱᱚᱣᱟ ᱠᱟᱛᱷᱟ ᱨᱮᱫᱚ ᱢᱮᱱᱟᱜᱼᱟ, ᱱᱚᱣᱟ ᱯᱷᱮᱥᱵᱩᱠ ᱡᱟᱢᱟᱱᱟ ᱨᱮ, ᱱᱚᱣᱟ ᱯᱷᱮᱥᱵᱩᱠ ᱡᱟᱢᱟᱱᱟ ᱨᱮ ᱫᱩᱞᱟᱹᱲ ᱧᱟᱢ ᱫᱚ ᱟᱞᱜᱟ ᱜᱮᱭᱟ᱾ ᱱᱚᱣᱟ ᱦᱳᱣᱟᱴᱥᱮᱯ ᱯᱷᱮᱥᱵᱩᱠ ᱡᱟᱢᱟᱱᱟ ᱨᱮ ᱫᱩᱞᱟᱹᱲ ᱧᱟᱢ ᱫᱚ ᱟᱞᱜᱟ ᱜᱮᱭᱟ᱾ ᱟᱨ ᱱᱚᱝᱠᱟᱱ ᱠᱷᱮᱞᱳᱰᱤᱭᱟᱹ ᱠᱚ ᱛᱟᱦᱮᱱ ᱠᱷᱟᱱ ᱜᱳᱞ ᱦᱚᱸ ᱦᱩᱭᱩᱜ ᱜᱮᱭᱟ, ᱜᱳᱞ ᱦᱚᱸ ᱦᱩᱭᱩᱜ ᱜᱮᱭᱟ᱾ ᱮᱠᱟᱞ ᱜᱮ ᱱᱚᱰᱮ ᱵᱟᱱᱟᱨ ᱴᱤᱢ ᱡᱟᱦᱟᱸ ᱞᱮᱠᱟ ᱦᱚᱞᱟ ᱨᱮᱱᱟᱜ ᱯᱷᱟᱭᱱᱟᱞᱤᱥᱴ ᱴᱤᱢ ᱢᱮᱱᱛᱮ ᱟᱨ ᱛᱮᱦᱮᱧ ᱯᱷᱟᱭᱱᱟᱞᱤᱥᱴ ᱴᱤᱢ ᱥᱟᱢᱤᱨ ᱮᱯᱷᱥᱤ, ᱥᱟᱢᱤᱨ ᱮᱯᱷᱥᱤ 15 ᱠᱷᱮᱞᱳᱰᱤᱭᱟᱹ ᱟᱹᱰᱤ ᱥᱚᱨᱮᱥ ᱥᱚᱡᱷᱮ ᱯᱳᱥᱴ ᱵᱷᱤᱛᱤᱨ ᱛᱮ ᱱᱚᱰᱮ ᱜᱳᱞ ᱟᱠᱟᱫ᱾ ᱵᱟᱦᱨᱮ ᱠᱷᱚᱱᱟᱜ ᱵᱚᱛᱚᱞ ᱟᱞᱚ ᱯᱮ ᱪᱟᱵᱟᱭᱟ᱾ ᱫᱚᱨᱥᱚᱠ ᱵᱚᱭᱦᱟ ᱠᱚ, ᱵᱟᱦᱨᱮ ᱠᱷᱚᱱᱟᱜ ᱮᱠᱟᱞ ᱜᱮ ᱟᱨ ᱢᱤᱫ ᱯᱟᱸᱰᱮ ᱞᱟᱹᱜᱤᱫ ᱪᱮᱫᱟᱜ ᱯᱮ ᱮᱠᱟᱞ ᱪᱟᱞᱟᱜ ᱠᱟᱱᱟ, ᱮᱠᱟᱞ ᱜᱮ ᱠᱟᱞᱠᱟᱞᱟᱣ ᱫᱚ ᱴᱷᱤᱠ ᱜᱮᱭᱟ, ᱥᱟᱨᱦᱟᱣ ᱠᱟᱛᱮ᱾ ᱟᱨ ᱱᱚᱝᱠᱟ ᱜᱮ ᱫᱚᱥᱟᱨ ᱜᱳᱞ ᱵᱟᱠᱷᱨᱟ ᱠᱚᱨᱮ ᱫᱚ ᱢᱮᱱᱠᱷᱟᱱ ᱱᱚᱣᱟ ᱫᱚ ᱥᱤᱢᱟ ᱦᱟᱨᱮ ᱛᱮ ᱪᱟᱞᱟᱣ ᱟᱠᱟᱱᱟ᱾ ᱥᱩᱱᱫᱚᱨ ᱠᱷᱮᱞᱟᱲᱤ ᱱᱟᱢᱩᱱᱟ ᱩᱵᱷᱚᱭ ᱢᱚᱫᱽᱫᱷᱮ ᱟᱨ ᱩᱯᱚᱫᱩ ᱥᱩᱱᱫᱚᱨ᱾ ଆପଣମାନେ ସହଯୋଗ କରିବା ନିହାତି ଦରକାର। ନହେଲେ ଆପଣମାନେ ସେଇ ପୂର୍ବ ଅବସ୍ଥା, ଯୋଉ ଫୁଟବଲର ପୂର୍ବ ଅବସ୍ଥା ଆମ ଭାରତବର୍ଷରେ ଥିଲା, ଆମ ଗ୍ରାମାଞ୍ଚଳରେ ଥିଲା, ସେଇ ଅବସ୍ଥାରେ ରହିଯିବ ଭାଇ। ସେଇ ସୁକ୍ରି ଖେଳ ଖେଳିବେ, ସେଇ ବ୍ରଏଲର ଖେଳ ଦେଖିବା ପାଇଁ ପାଇବେ। ଏଇ ଟୁର୍ଣ୍ଣାମେଣ୍ଟରେ କେବେ ନ୍ୟାସନାଲ ଲେଭେଲରେ ପ୍ଲେୟାର, ସନ୍ତୋଷ ଟ୍ରଫିର ପ୍ଲେୟାର ଦେଖିବାକୁ ପାଇବେ ନାହିଁ। ସେଥିପାଇଁ ଆପଣମାନେ ନିଶ୍ଚିତ ଭାବରେ ସହଯୋଗ କରିବେ। ᱟᱯᱮ ᱠᱚᱣᱟᱜ ᱜᱚᱲᱚ ᱥᱚᱯᱚᱦᱚᱫ ᱮᱠᱟᱞ ᱜᱮ ᱫᱚᱨᱠᱟᱨᱟ᱾ तो सभी का सहयोग है अनिवार्य है इस टूर्नामेंट के लिए। अगर बड़ा टूर्नामेंट आप लोग चाहेंगे तो। Definitely two unbeaten team. Last match will be going on the team between Sabir FC versus Youngstar FC. But team are playing well inside the ground. Now the team from Sabir FC one goal ahead from the team Youngstar FC. The Youngstar FC also trailing by one goal, searching that equalized goal for his team. How to come back in this match? How to level best? A quality football it has been done from the team from Sabir FC from first match to last match in this crucial final. Which team will rise top of the tournament? This is the question. Definitely, this is the question. Again, it may be Sundar. Quality dynamic. This is magical dynamic. দাদা, একটি ম্যাচে দুটি গোল, দুটি গোলে লাল। দাদা, একটি ম্যাচে দুটি গোল, দুটি গোলে লাল। আর ফুটবল প্রতি ভালোবাসা থাকবেই চিরকাল। সবাই ফুটবল প্রেমী মানুষের বুকে কিন্তু হাসি ফুটেছে এবছর এই টুর্নামেন্টে। আমরা সবাই এসেছি এই টুর্নামেন্টের জন্য, কিন্তু ভালোবাসা থাকবে। What a goal that was, outstanding, incredible, incredible goal from team of Sabir FC. That is super. No one can stand here and there. The good guys, all human beings. This is definitely quality, quality football. Once again, I would like to congratulate each and everyone all around the field, my dear friends who are present all around the field, and definitely heartily welcome to today's honorable chief guest, honorable guest who has absolutely present in the dais. Now Sabir FC once again, super pass that was from team Sabir FC, quality football here. They have scored three goals. ᱟᱹᱰᱤ ᱱᱟᱯᱟᱭ ᱱᱚᱰᱮ ᱴᱤᱢ ᱮᱢ ᱮᱯᱮᱢ ᱛᱟᱞᱟᱛᱮ ᱥᱟᱵᱤᱨ FC ᱯᱮᱭᱟ ᱯᱮᱭᱟ ᱜᱳᱞ ᱞᱟᱦᱟᱨᱮ, ᱯᱩᱭᱞᱩ ᱦᱟᱹᱴᱤᱧ ᱨᱮ ᱵᱟᱨᱭᱟ, ᱫᱚᱥᱟᱨ ᱦᱟᱹᱴᱤᱧ ᱨᱮ ᱢᱤᱫᱴᱮᱱ᱾ ᱵᱷᱟᱭ, ᱪᱮᱭᱟᱨ ᱠᱚᱨ ᱯᱟᱭ ᱴᱷᱮᱸᱜᱤᱪᱚ ᱵᱷᱟᱭ᱾ ଆପଣମାନେ ଟୁର୍ଣ୍ଣାମେଣ୍ଟ ପାଇଁ ସହଯୋଗ କରିବେ। ᱛᱚᱵᱮ ᱵᱚᱭᱦᱟ ᱠᱚ, ᱮᱱᱮᱡ ᱫᱚ ᱱᱚᱣᱟ ᱩᱱᱠᱩ ᱟᱨᱟᱜ ᱫᱚᱛᱚ ᱡᱟᱦᱟᱸ ᱪᱮ ᱥᱟᱢᱤᱨ ᱴᱤᱢ ᱨᱮᱱᱟᱜ ᱱᱩᱠᱩ ᱵᱟᱨᱭᱟ ᱜᱳᱞ ᱛᱮᱠᱚ ᱫᱟᱲᱮᱭᱮᱱᱟ᱾ ᱟᱨ ᱟᱹᱰᱤ ᱨᱟᱹᱥᱠᱟᱹ ᱜᱮ ᱱᱚᱣᱟ ᱯᱷᱟᱭᱱᱮᱞ ᱮᱱᱮᱡ ᱫᱚ ᱱᱟᱜ ᱦᱩᱭᱱᱟ᱾ ᱟᱨ ᱧᱮᱧᱮᱞᱤᱭᱟᱹ ᱫᱚᱨᱥᱚᱠ ᱠᱚᱦᱚᱸ ᱱᱩᱱᱟᱹᱜ ᱠᱚ ᱵᱷᱤᱲᱟᱹᱣ ᱟᱠᱟᱱᱟ, ᱡᱟᱦᱟᱸ ᱪᱮ ᱫᱮᱞᱟ ᱟᱯᱮ ᱫᱮᱠᱷᱟᱣ ᱧᱚᱜ ᱯᱮ, ᱜᱚᱴᱟ ᱜᱮ ᱱᱟᱜ ᱢᱟᱱᱮ ᱢᱩᱥᱠᱤᱞ ᱞᱮᱠᱟ ᱵᱷᱤᱲᱟᱹᱣ ᱟᱠᱟᱱᱟ ᱱᱟᱜ ᱛᱟᱵᱚᱱ᱾ ᱟᱨ ᱱᱚᱛᱮ ᱜᱮᱞᱟᱨᱤ ᱠᱚ ᱡᱟᱦᱟᱸ ᱤᱧ ᱫᱮᱠᱷᱟᱣ ᱯᱮ ᱠᱟᱱᱟ᱾ ଆପଣମାନେ ମଧ୍ୟ ଖେଳର ମଜା ନେଇପାରିବେ ବୋଲି ଆଶା ରଖୁଛୁ। ତ ନିଶ୍ଚିତ ଭାବରେ ଚିଫ୍ ଗେଷ୍ଟ ଗଣ, ଯେଉଁମାନଙ୍କର ନାମ ଡିକ୍ଲେୟାର କରାଯାଇଛି, ତେଣୁ ଯଦି ଆପଣ ଆସି ପହଞ୍ଚିଛନ୍ତି, ତାହେଲେ ଆପଣ ଆମ ମୁଖ୍ୟ ମଞ୍ଚକୁ ଦୟାପୂର୍ବକ ପହଞ୍ଚିବେ ବୋଲି ଆଶା ରଖୁଛୁ। ସମୀର ଏଫସି ବନାମ ଜେକେ ଫାଇଟର ଉଭୟ ଦଳର ସମସ୍ତ ଖେଳାଳି ଯଥାଶୀଘ୍ର ପଡ଼ିଆ ମଧ୍ୟକୁ ଅବତରଣ କରିବେ। ସମୀର ଏଫସିର ଖେଳାଳିମାନେ ପଡ଼ିଆ ମଧ୍ୟକୁ ଅବତରଣ କରିସାରିଛନ୍ତି ଏବଂ ମୁଁ ଅନୁରୋଧ କରିବି ଜେକେ ଫାଇଟର, ଜେକେ ଫାଇଟରର ସମସ୍ତ ଖେଳାଳିମାନେ ଯଥାଶୀଘ୍ର ପଡ଼ିଆ ମଧ୍ୟକୁ ପ୍ରବେଶ କରିବେ। ଆଉ ପୁନର୍ବାର ସମସ୍ତ ତରଫରୁ ଆମନ୍ତ୍ରିତ ଅତିଥିମାନେ ଯଦି ଏହି ପଡ଼ିଆ ପ୍ରାଙ୍ଗଣର ଚତୁଃପାର୍ଶ୍ୱବର୍ତ୍ତୀ ସ୍ଥାନରେ ରହିଥିବେ, ଆପଣମାନଙ୍କୁ समय ज्यादा जाया ना करते हुए आप सभी इस टूर्नामेंट के लिए सहयोग करेंगे। बिल्कुल इस टूर्नामेंट के लिए सहयोग करेंगे जेके फाइटर के सभी खिलाड़ी। मैदान ᱛᱚᱵᱮ ᱵᱚᱭᱦᱟ ᱠᱚ, ᱱᱚᱣᱟ ᱡᱟᱦᱟᱸ ᱟᱵᱚᱨᱮᱱ ᱠᱟᱹᱢᱤᱭᱟᱹ ᱠᱚᱲᱟ ᱠᱚ, ᱠᱩᱢᱩᱴ ᱠᱚᱲᱟ ᱠᱚ, ᱪᱮᱭᱟᱨ ᱥᱩᱨ ᱯᱮ ᱜᱚᱰᱟ ᱨᱮ ᱪᱟᱞᱟᱜᱼᱟ᱾ ᱡᱟᱦᱟᱸ ᱪᱮ ᱱᱚᱣᱟ ᱨᱮᱱᱟᱜ ᱦᱟᱭ ᱵᱷᱳᱞᱴᱮᱡᱽ ᱟᱨᱮ ᱵᱷᱟᱭ, ᱢᱮᱪ ᱠᱮᱢᱮᱨᱟ ᱛᱟᱦᱮᱸ ᱠᱟᱱᱟ ᱛᱮᱦᱮᱧ, ᱟᱨ ᱯᱷᱟᱭᱱᱮᱞ ᱢᱟᱦᱟ ᱠᱟᱱᱟ ᱛᱟᱦᱮᱸᱫ ᱛᱮᱦᱮᱧ ᱫᱚ᱾ ᱛᱚ ᱱᱚᱰᱮ ᱫᱚ ᱱᱟᱜ ᱥᱚᱢᱤᱨ ᱴᱤᱢᱮ ᱣᱤᱱᱟᱨ ᱮᱱᱟ, ᱟᱨ ᱩᱱᱤ ᱜᱮ ᱱᱟᱜ ᱡᱟᱦᱳᱠ ᱯᱷᱟᱥᱴ ᱯᱨᱟᱭᱤᱡᱽ ᱫᱚ ᱱᱟᱜ ᱱᱮᱥᱟᱜ ᱫᱚᱭ ᱧᱟᱢᱮᱜᱼᱟ, ᱡᱟᱦᱟᱸ ᱪᱮ 1,50,000᱾ ᱟᱨ ᱟᱹᱰᱤ ᱨᱟᱹᱥᱠᱟᱹ ᱜᱮ ᱫᱮᱞᱟ ᱵᱚᱭᱦᱟ ᱠᱚ, ᱡᱟᱦᱳᱠ ᱛᱮᱦᱮᱧᱟᱜ ᱱᱚᱣᱟ ᱯᱷᱟᱭᱱᱮᱞ ᱢᱮᱪ ᱫᱚ ᱟᱹᱰᱤ ᱨᱟᱹᱥᱠᱟᱹ ᱜᱮ ᱦᱩᱭᱱᱟ, ᱟᱨ ᱡᱚᱛᱚ ᱠᱚᱜᱮ ᱵᱚᱱ ᱧᱮᱞ ᱥᱟᱸᱜᱮ ᱠᱟᱜᱼᱟ᱾ ᱛᱚ ᱪᱮᱫ ᱞᱮᱠᱟ ᱱᱟᱜ ᱟᱯᱮ ᱠᱚᱯᱮ ᱵᱩᱡᱷᱟᱹᱣᱮᱜᱼᱟ, ᱛᱚ ᱠᱚᱢᱮᱱᱴ ᱢᱟᱫᱽᱫᱷᱚᱢ ᱛᱮ ᱱᱟᱜ ᱞᱟᱹᱭ ᱯᱮ᱾ ᱟᱨ ᱵᱷᱤᱰᱤᱭᱳ ᱢᱟ ᱱᱟᱜ ᱚᱥᱟᱢᱵᱷᱟᱲ ᱜᱮ ᱵᱷᱤᱰᱤᱭᱳ ᱞᱮᱱᱟ, ᱡᱟᱦᱳᱠ ᱱᱚᱣᱟ 2025 ᱨᱮᱭᱟᱜ ᱱᱚᱣᱟ ᱦᱟᱭ ᱵᱷᱳᱞᱴᱮᱡᱽ ᱯᱷᱩᱴᱵᱚᱞ ᱮᱱᱮᱡ᱾ ᱡᱟᱦᱳᱠ, ᱵᱚᱭᱦᱟ ᱠᱚ, ᱛᱚᱵᱮ ᱢᱟ ᱵᱤᱥᱛᱤ ᱱᱚᱣᱟ ᱵᱷᱤᱰᱤᱭᱳ ᱫᱚ ᱵᱟᱹᱞᱤᱧ ᱡᱤᱞᱤᱧᱮᱜᱼᱟ᱾ ᱢᱩᱪᱟᱹᱫ ᱨᱮ ᱢᱟ ᱥᱟᱱᱟᱢ ᱠᱚ ᱡᱚᱦᱟᱨ᱾